ᱧᱮᱞᱮᱫ ᱯᱮ, ᱱᱚᱣᱟ ᱫᱚ ᱦᱚᱨ ᱠᱟᱱᱟ, ᱦᱚᱨ ᱥᱮᱱᱛᱮ ᱚᱠᱟ ᱞᱮᱠᱟ ᱠᱚ ᱦᱮᱡ ᱥᱮᱱᱚᱜ ᱠᱟᱱᱟ ᱦᱚᱲ ᱠᱚ, ᱯᱩᱨᱟᱹ ᱵᱷᱤᱲᱚᱜ ᱠᱟᱱᱟ, ᱱᱩᱱᱟᱹᱜ ᱵᱷᱤᱲᱚᱜ ᱠᱟᱱᱟ᱾ ᱜᱟᱹᱰᱤ ᱢᱚᱴᱚᱨ ᱦᱤᱡᱩᱜ ᱡᱚᱦᱚᱜ ᱦᱚᱸ ᱟᱹᱰᱤ ᱢᱩᱥᱠᱤᱞ, ᱢᱟᱱᱮ ᱯᱟᱨᱚᱢᱚᱜ ᱟᱹᱰᱤ ᱢᱩᱥᱠᱤᱞ ᱠᱟᱱᱟ᱾ ᱪᱮᱫᱟᱜ ᱥᱮ ᱱᱚᱝᱠᱟᱛᱮ ᱦᱟᱱᱛᱮ ᱠᱷᱚᱱ ᱱᱟᱛᱮ ᱠᱷᱚᱱ, ᱢᱟᱱᱮ ᱱᱚᱰᱮ ᱫᱚ ᱱᱟᱜ ᱥᱚᱲᱚᱠ ᱠᱟᱱᱟ, ᱥᱚᱲᱚᱠ ᱫᱚ ᱱᱟᱜ ᱢᱮᱱᱟᱜᱼᱟ ᱯᱩᱨᱩᱵ ᱯᱚᱪᱷᱤᱢ, ᱚᱱᱟ ᱠᱷᱚᱱ ᱞᱮᱸᱜᱟᱛᱤ ᱯᱟᱦᱴᱟ ᱨᱮ ᱵᱟᱝ ᱫᱚᱠᱠᱷᱤᱱ ᱱᱟᱠᱷᱟ ᱥᱮᱱ ᱨᱮᱱᱟᱜ ᱯᱚᱲᱤᱭᱟ ᱫᱚ ᱢᱮᱱᱟᱜᱼᱟ᱾ ᱛᱚ ᱱᱚᱝᱠᱟ ᱫᱚ ᱟᱹᱰᱤ ᱡᱳᱨ ᱵᱷᱤᱲᱚᱜ ᱟᱠᱟᱫ ᱠᱚ᱾ ᱦᱚᱨ ᱯᱮ ᱧᱮᱞᱟ ᱪᱮᱫ ᱞᱮᱠᱟ ᱠᱚ ᱪᱟᱞᱟᱜ ᱠᱟᱱᱟ ᱠᱚ, ᱠᱟᱨ, ᱵᱚᱥ, ᱴᱨᱟᱠ᱾ ᱟᱨ ᱱᱚᱰᱮ ᱫᱚ ᱱᱟᱜ ᱴᱤᱠᱤᱴ ᱮᱫᱟ ᱠᱚ, ᱢᱟᱱᱮ ᱱᱚᱝᱠᱟ ᱦᱚᱸᱠᱚ ᱴᱤᱠᱤᱴ ᱠᱟᱜ ᱠᱟᱱᱟ, ᱦᱚᱲ ᱪᱮᱛᱟᱱ ᱨᱮ ᱦᱚᱲᱮᱢ ᱫᱮᱡ ᱞᱮᱱᱟ, ᱚᱸᱰᱮ ᱴᱤᱠᱤᱴ ᱮᱢ ᱥᱮᱴᱮᱨ ᱫᱟᱲᱮᱭᱟᱜᱼᱟ᱾ ᱪᱮᱫᱟᱜ ᱥᱮ ᱯᱟᱠᱟ ᱚᱲᱟᱜ ᱵᱷᱤᱛᱤᱨ ᱨᱮ ᱜᱨᱤᱞ ᱵᱷᱤᱛᱤᱨ ᱨᱮᱠᱚ ᱟᱹᱠᱷᱨᱤᱧᱟ ᱴᱤᱠᱤᱴ, ᱟᱨ ᱱᱚᱛᱮ ᱨᱮ ᱦᱚᱲ ᱩᱱᱟᱹᱜ ᱡᱳᱨ ᱠᱚ ᱡᱟᱣᱨᱟ ᱟᱠᱟᱱᱟ, ᱢᱟᱱᱮ ᱨᱮᱯᱮᱡ ᱟᱛᱮ᱾ ᱟᱫᱚ ᱦᱚᱲ ᱠᱚ ᱫᱮᱡᱚᱜ ᱠᱟᱱᱟ, ᱯᱟᱠᱟ ᱚᱲᱟᱜ ᱠᱚ ᱫᱮᱡᱚᱜ ᱠᱟᱱᱟ, ᱚᱨᱛᱷᱟᱛ ᱟᱠᱚᱣᱟᱜ ᱠᱞᱟᱵᱽ ᱚᱲᱟᱜ ᱠᱟᱱᱟ ᱢᱤᱫᱴᱮᱱ, ᱱᱚᱣᱟ ᱫᱚ ᱥᱟᱝᱠᱷᱟ ᱵᱚᱸᱜᱟ ᱠᱞᱟᱵᱽ ᱚᱲᱟᱜ ᱠᱟᱱᱟ, ᱚᱱᱟ ᱪᱮᱛᱟᱱ ᱨᱮ ᱦᱚᱲ ᱫᱮᱡ ᱠᱟᱛᱮ ᱦᱚᱸᱠᱚ ᱠᱚᱭᱚᱜ ᱠᱟᱱᱟ᱾ ᱪᱮᱫᱟᱜ ᱥᱮ ᱛᱤᱱᱟᱹᱜ ᱜᱟᱱ ᱪᱚ ᱴᱤᱠᱤᱴ ᱠᱟᱛᱮ ᱦᱚᱸ ᱵᱟᱠᱚ ᱧᱟᱢ ᱫᱟᱲᱮᱭᱟᱜ ᱠᱟᱱᱟ ᱴᱤᱠᱤᱴ, ᱟᱨ ᱴᱤᱠᱤᱴ ᱠᱟᱛᱮ ᱦᱚᱸ ᱧᱮᱞ ᱨᱮᱱᱟᱜ ᱡᱟᱭᱜᱟ ᱵᱟᱠᱚ ᱧᱟᱢ ᱮᱫᱟ᱾ ᱡᱟᱦᱟᱸ ᱯᱷᱚᱞ ᱠᱤ ᱵᱟᱫᱽᱫᱷᱚ ᱛᱮ ᱩᱱᱠᱩ ᱦᱚᱲ ᱫᱮᱡᱚᱜ ᱠᱟᱱᱟ ᱠᱚ, ᱢᱟᱱᱮ ᱫᱮᱡᱚᱜ ᱠᱟᱱᱟ ᱠᱚ ᱯᱩᱨᱟᱹ ᱯᱟᱠᱟ ᱚᱲᱟᱜ ᱪᱮᱛᱟᱱ ᱨᱮ᱾ ᱧᱮᱞ ᱠᱚᱯᱮ ᱪᱮᱫ ᱞᱮᱠᱟ ᱯᱟᱠᱟ ᱚᱲᱟᱜ ᱠᱚ, ᱯᱟᱠᱟ ᱚᱲᱟᱜ ᱪᱮᱛᱟᱱ ᱨᱮ ᱯᱩᱨᱟᱹ᱾ ᱟᱨ ᱱᱚᱜᱼᱚᱭ ᱜᱮᱞᱟᱨᱤ, ᱜᱮᱞᱟᱨᱤ ᱫᱚ ᱱᱚᱝᱠᱟ ᱦᱚᱸᱠᱚ ᱛᱮᱭᱟᱨ ᱟᱠᱟᱫᱼᱟ, ᱢᱟᱫ ᱛᱮᱠᱚ ᱛᱮᱭᱟᱨ ᱟᱠᱟᱫᱼᱟ᱾ ᱱᱚᱜᱼᱚᱭ ᱯᱮ ᱧᱮᱞᱟ, ᱱᱚᱣᱟ ᱫᱚ ᱴᱷᱮᱥᱟ ᱠᱟᱱᱟ, ᱴᱷᱮᱥᱟ ᱟᱠᱟᱫ ᱠᱚ ᱱᱚᱣᱟ ᱫᱷᱟᱨᱮ ᱫᱚ, ᱢᱟᱱᱮ ᱯᱟᱹᱪᱷᱞᱟᱹ ᱯᱟᱦᱴᱟ ᱫᱚ ᱠᱚ ᱴᱷᱮᱥᱟ ᱟᱠᱟᱫᱼᱟ, ᱢᱟᱫ ᱜᱮ ᱜᱚᱴᱟ, ᱯᱟᱴᱟ ᱠᱚᱫᱚ ᱱᱚᱰᱮ ᱵᱟᱠᱚ ᱵᱮᱱᱟᱣ ᱟᱠᱟᱫᱼᱟ, ᱯᱟᱴᱟ ᱛᱮᱫᱚ ᱵᱟᱝ, ᱯᱩᱨᱟᱹ ᱴᱷᱮᱥᱟ ᱛᱮᱜᱮ, ᱢᱟᱫ ᱛᱮᱠᱚ ᱴᱷᱮᱥᱟ ᱟᱠᱟᱫᱼᱟ᱾ ᱛᱚᱵᱮ ᱱᱚᱣᱟ ᱫᱚ ᱱᱟᱜ ᱜᱮᱞᱟᱨᱤ ᱧᱩᱨᱩᱜ ᱢᱟᱲᱟᱝ ᱱᱚᱜᱼᱚ ᱱᱚᱝᱠᱟ ᱫᱚᱠᱚ ᱛᱮᱭᱟᱨ ᱟᱠᱟᱫᱼᱟ᱾ ᱟᱨ ᱨᱟᱹᱯᱩᱫᱟᱜ ᱦᱚᱸᱧ ᱫᱮᱠᱷᱟᱣ ᱯᱮ ᱪᱮᱫ ᱞᱮᱠᱟ ᱨᱟᱹᱯᱩᱫ ᱮᱱᱟ ᱢᱮᱱᱛᱮ᱾ ᱛᱚ ᱱᱚᱜᱼᱚ ᱱᱚᱣᱟ ᱧᱮᱞ ᱯᱮ, ᱪᱮᱛᱟᱱ ᱞᱟᱛᱟᱨ ᱱᱚᱜᱼᱚᱭ ᱠᱚ ᱫᱩᱲᱩᱵ ᱟᱠᱟᱱᱟ ᱦᱚᱲ, ᱫᱩᱲᱩᱵ ᱟᱠᱟᱱᱟ ᱠᱚ, ᱫᱩᱲᱩᱵ ᱨᱮ ᱱᱩᱭ ᱢᱤᱫ ᱦᱚᱲᱮ ᱨᱟᱠᱟᱵ ᱠᱟᱱᱟ, ᱚᱱᱠᱟᱜᱮ ᱟᱨ ᱢᱤᱫ ᱦᱚᱲᱮ ᱨᱟᱠᱟᱵᱼᱟ, ᱚᱠᱚᱭ ᱪᱚ ᱯᱟᱹᱪᱷᱞᱟᱹ ᱥᱮᱱ ᱠᱷᱚᱱ ᱠᱚ ᱨᱟᱠᱟᱵ ᱠᱟᱱᱟ᱾ ᱟᱨ ᱛᱤᱱ ᱜᱟᱱ ᱪᱚ ᱚᱱᱟ ᱪᱮᱛᱟᱱ ᱨᱮᱦᱚᱸ ᱦᱩᱨᱤᱭᱮᱫᱼᱟ ᱠᱚ, ᱛᱤᱱ ᱡᱚᱦᱚᱜ ᱠᱷᱩᱵ ᱠᱚ ᱛᱷᱤᱭᱟᱹᱭᱮᱫᱼᱟ ᱵᱚᱞ, ᱜᱳᱞᱮᱫᱼᱟ ᱠᱚ, ᱠᱤᱝᱵᱟ ᱠᱚ ᱜᱩᱲᱫᱟᱹᱜ ᱠᱟᱱᱟ, ᱚᱱᱟ ᱡᱚᱦᱚᱜ ᱛᱤᱸᱜᱩ ᱠᱟᱛᱮ ᱦᱚᱲ ᱦᱚᱸᱠᱚ ᱦᱩᱨᱤᱭᱮᱫᱼᱟ, ᱡᱟᱦᱟᱸ ᱯᱚᱨᱮ ᱠᱤ ᱚᱱᱟ ᱪᱤᱠᱟᱹᱜ ᱠᱟᱱᱟ, ᱞᱤᱠᱤᱫ ᱞᱤᱠᱤᱫ ᱦᱤᱞᱟᱹᱜ ᱠᱟᱱᱟ᱾ ᱪᱮᱫᱟᱜ ᱥᱮ ᱫᱟᱜ ᱟᱠᱟᱫᱼᱟᱭ, ᱫᱟᱜ ᱨᱮ ᱛᱤᱱᱟᱹᱜ ᱡᱳᱨ ᱵᱟᱝ ᱠᱮᱴᱮᱡᱚᱜᱼᱟ᱾ ᱱᱩᱠᱩ ᱵᱟᱢ ᱧᱮᱞᱮᱫ ᱠᱚᱣᱟ, ᱦᱚᱲ ᱱᱚᱜᱼᱚᱭ ᱡᱟᱸᱜᱟ ᱧᱮᱞ ᱛᱟᱠᱚ ᱯᱮ, ᱟᱠᱟ ᱟᱠᱟᱱ ᱛᱟᱠᱚᱣᱟ, ᱚᱨᱛᱷᱟᱛ ᱞᱟᱛᱟᱨ ᱨᱮ ᱫᱚᱦᱟᱜ ᱡᱟᱭᱜᱟ ᱵᱟᱹᱱᱩᱜ ᱛᱟᱠᱚᱣᱟ, ᱚᱱᱟᱛᱮ ᱚᱱᱠᱟ ᱦᱤᱞᱟᱹᱜ ᱠᱟᱱᱟ ᱠᱚ᱾ ᱱᱚᱜᱼᱚᱭ ᱯᱚᱲᱤᱭᱟ, ᱯᱚᱲᱤᱭᱟ ᱵᱷᱤᱛᱤᱨ ᱨᱮ ᱧᱮᱞ ᱠᱚᱯᱮ ᱦᱚᱲ, ᱜᱚᱴᱟ ᱫᱷᱟᱨᱮ ᱛᱮ ᱵᱚᱱ ᱧᱮᱞ ᱠᱚᱣᱟ ᱦᱚᱲ ᱜᱮ ᱯᱮᱨᱮᱡ ᱟᱠᱟᱫ ᱠᱚ᱾ ᱛᱟᱞᱟ ᱨᱮ ᱠᱟᱹᱴᱤᱡ ᱯᱚᱲᱤᱭᱟ, ᱯᱩᱨᱟᱹ ᱪᱟᱨᱤᱯᱷᱟᱠ ᱯᱟᱠᱷᱟ ᱯᱟᱠᱷᱤ 50,000 ᱠᱷᱚᱱ ᱰᱷᱮᱨ ᱦᱚᱲ ᱱᱚᱰᱮ ᱠᱚ ᱡᱟᱣᱨᱟ ᱟᱠᱟᱱᱟ ᱥᱟᱝᱠᱷᱟ ᱵᱚᱸᱜᱟ ᱯᱚᱲᱤᱭᱟ ᱨᱮ᱾ ᱟᱨ ᱱᱚᱜᱼᱚ ᱱᱚᱸᱰᱮ ᱦᱩᱭᱱᱟ, ᱚᱠᱟ ᱠᱷᱚᱱ ᱠᱚ ᱧᱩᱨᱮᱱᱟ, ᱪᱮᱫ ᱞᱮᱠᱟᱱ ᱡᱟᱭᱜᱟ ᱨᱮ? ᱱᱚᱣᱟ ᱫᱚ ᱦᱩᱭᱱᱟ ᱯᱚᱲᱤᱭᱟ ᱨᱮᱱᱟᱜ ᱯᱩᱨᱩᱵ ᱱᱟᱠᱷᱟ ᱥᱮᱫ ᱨᱮ ᱢᱮᱱᱟᱜᱼᱟ᱾ ᱜᱳᱞᱤ ᱯᱳᱥᱴ ᱦᱚᱸ ᱱᱚᱣᱟ ᱫᱷᱟᱨᱮ ᱢᱤᱫᱴᱮᱱ ᱢᱮᱱᱟᱜᱼᱟ᱾ ᱛᱚ ᱚᱱᱟ ᱪᱮᱛᱟᱱ ᱨᱮ ᱡᱟᱦᱟᱸ ᱜᱮᱞᱟᱨᱤ ᱛᱟᱦᱮᱸ ᱠᱟᱱᱟ, ᱚᱱᱟ ᱜᱮᱞᱟᱨᱤ ᱨᱮᱱ ᱦᱚᱲ ᱫᱚ ᱡᱷᱚᱛᱚ ᱠᱚ ᱟᱬᱜᱚ ᱪᱟᱵᱟᱜ ᱠᱟᱱᱟ᱾ ᱚᱛᱷᱚᱪᱚ ᱪᱮᱫᱟᱜ? ᱫᱟᱵᱟᱣ ᱮᱱᱟ, ᱱᱟᱥᱮᱱᱟᱜ ᱠᱚ ᱦᱤᱞᱟᱹᱜ ᱠᱟᱱᱟ ᱠᱚ ᱦᱚᱲ, ᱟᱨ ᱱᱟᱥᱮᱱᱟᱜ ᱵᱷᱤᱸᱫᱟᱹᱲ ᱤᱫᱤᱜ ᱠᱟᱱᱟ ᱵᱟᱹᱭ ᱵᱟᱹᱭᱛᱮ᱾ ᱛᱤᱱ ᱡᱚᱦᱚᱜ ᱵᱷᱤᱸᱫᱟᱹᱲ ᱮᱦᱚᱵ ᱮᱱᱟ, ᱩᱱ ᱡᱚᱠᱷᱚᱱ ᱦᱚᱲ ᱫᱚ ᱱᱟᱦᱟᱜ ᱯᱟᱹᱪᱨᱤ, ᱯᱟᱹᱪᱨᱤ ᱟᱹᱞᱤᱧ ᱵᱟᱝ, ᱱᱚᱣᱟ ᱜᱮᱞᱟᱨᱤ ᱠᱷᱚᱱ ᱫᱚᱱ ᱟᱬᱜᱚᱭᱮᱱᱟ᱾ ᱟᱸᱫᱷᱟᱱ ᱠᱷᱚᱱ ᱫᱚᱱ ᱟᱬᱜᱚ ᱠᱟᱛᱮ ᱮᱴᱟᱜ ᱥᱮᱱ ᱠᱚ ᱪᱟᱞᱟᱣᱮᱱᱟ᱾ ᱟᱨ ᱟᱸᱫᱷᱟᱱ ᱠᱷᱚᱱ ᱫᱚ ᱚᱱᱟ ᱠᱚᱨᱮ ᱢᱤᱢᱤᱫᱴᱟᱝ ᱦᱚᱲ ᱠᱚ ᱟᱬᱜᱚᱱ ᱠᱟᱱᱟ, ᱨᱟᱠᱟᱵ ᱠᱟᱱᱟ ᱠᱚ, ᱢᱚᱡᱟ ᱦᱚᱸ ᱵᱩᱡᱷᱟᱹᱜ ᱠᱟᱱᱟ ᱱᱚᱛᱮ᱾ ᱪᱮᱫᱟᱜ ᱥᱮ ᱱᱩᱱ ᱢᱟᱨᱟᱝ ᱥᱟᱝᱠᱷᱟ ᱵᱚᱸᱜᱟ ᱞᱮᱠᱟᱱ ᱯᱷᱤᱞᱰ ᱨᱮ ᱡᱮ ᱱᱩᱱᱟᱹᱜ ᱦᱚᱲ ᱡᱟᱣᱨᱟ ᱵᱷᱤᱛᱤᱨ ᱨᱮ ᱢᱤᱫᱴᱮᱱ ᱨᱟᱹᱯᱩᱫᱚᱜᱼᱟ, 150 ᱴᱟᱠᱟ ᱮᱢ ᱠᱟᱛᱮ, ᱟᱨ ᱡᱟᱦᱟᱸᱭ ᱠᱚ ᱛᱤᱸᱜᱩ ᱟᱠᱟᱱᱟ, ᱫᱩᱲᱩᱵ ᱟᱠᱟᱱᱟ ᱠᱚ, ᱩᱱᱠᱩ ᱦᱚᱸ 50 ᱴᱟᱠᱟ᱾ ᱧᱮᱞ ᱯᱮ, ᱱᱩᱠᱩ ᱫᱚᱱᱮᱫᱼᱟ ᱠᱚ, ᱪᱮᱫ ᱞᱮᱠᱟ ᱠᱚ ᱫᱚᱱᱮᱫᱼᱟ, ᱵᱚᱛᱚᱨ ᱛᱮ ᱵᱷᱤᱸᱫᱟᱹᱲ ᱨᱮᱱᱟᱜ ᱪᱟᱱᱥ ᱢᱮᱱᱟᱜᱼᱟ᱾ ᱞᱟᱛᱟᱨ ᱥᱮᱱ ᱱᱚᱜᱼᱚᱭ ᱧᱮᱞᱚᱜ ᱠᱟᱱᱟ, ᱱᱚᱣᱟ ᱫᱚ ᱱᱟᱦᱟᱜ ᱵᱷᱤᱸᱫᱟᱹᱲ ᱩᱛᱟᱹᱨ ᱮᱱᱟ ᱞᱟᱛᱟᱨ ᱥᱮᱱ ᱫᱚ, ᱯᱩᱨᱟᱹ ᱚᱛ ᱨᱮ ᱞᱟᱜᱟᱣ ᱤᱫᱤᱜ ᱠᱟᱱᱟ, ᱟᱨ ᱪᱮᱛᱟᱱ ᱥᱮᱱ ᱫᱚ ᱵᱟᱹᱠᱤ ᱢᱮᱱᱟᱜᱼᱟ᱾ ᱦᱚᱲ ᱠᱚ ᱵᱚᱛᱚᱨᱚᱜ ᱠᱟᱱ ᱜᱮᱭᱟ, ᱪᱮᱫᱟᱜ ᱥᱮ ᱡᱩᱫᱤ ᱞᱟᱹᱸᱫᱩᱜ ᱮᱢᱟᱱᱚᱜ ᱦᱚᱲ ᱪᱮᱛᱟᱱ ᱦᱚᱲ ᱦᱚᱸ ᱱᱚᱰᱮ ᱵᱟᱡᱟᱜᱼᱟ᱾ ᱱᱚᱜᱼᱚᱭ ᱧᱮᱞᱟ ᱪᱮᱫ ᱞᱮᱠᱟ ᱟᱠᱟᱱᱟ ᱯᱚᱡᱤᱥᱚᱱ, ᱯᱩᱨᱟᱹ ᱚᱛ ᱨᱮ ᱵᱷᱤᱲᱟᱹᱣ ᱩᱛᱟᱹᱨ ᱟᱠᱟᱱᱟ, ᱚᱨᱛᱷᱟᱛ ᱚᱱᱟ ᱞᱟᱛᱟᱨ ᱫᱚ ᱚᱠᱟᱨᱮ ᱯᱩᱨᱟᱹ ᱨᱟᱹᱯᱩᱫ ᱦᱩᱭ ᱟᱠᱟᱱᱟ, ᱠᱷᱟᱹᱞᱤ ᱵᱟᱹᱠᱤ ᱢᱮᱱᱟᱜᱼᱟ ᱪᱮᱛᱟᱱ ᱥᱮᱫ᱾ ᱚᱱᱟ ᱧᱩᱨᱩ ᱚᱵᱚᱥᱛᱷᱟ ᱨᱮ ᱦᱟᱭ, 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 ᱧᱩᱨᱮᱱᱟ, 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 ᱧᱩᱨ ᱩᱛᱟᱹᱨ ᱮᱱᱟ᱾ ᱦᱚᱲ ᱠᱚ ᱦᱩᱨᱤ ᱠᱚ, ᱦᱩᱨᱤ ᱠᱚ ᱪᱷᱩᱴᱟᱹᱣ ᱮᱱᱟ᱾ ᱪᱮᱫ ᱮᱢ ᱪᱤᱠᱟᱹᱭᱟ? ᱢᱟᱱᱮ 100 ᱴᱟᱠᱟ, ᱥᱚᱨᱤ, 150 ᱴᱟᱠᱟ ᱴᱤᱠᱤᱴ ᱟᱨ 50 ᱴᱟᱠᱟ ᱴᱤᱠᱤᱴ ᱠᱟᱛᱮ ᱱᱚᱝᱠᱟ ᱡᱩᱫᱤ ᱧᱩᱨᱩᱜᱼᱟ, ᱛᱤᱱᱟᱹᱜ ᱦᱟᱦᱟᱲᱟᱱ ᱠᱟᱛᱷᱟ ᱠᱟᱱᱟ᱾ ᱡᱟᱦᱟᱸᱭ ᱠᱤ ᱱᱚᱝᱠᱟ ᱜᱮᱞᱟᱨᱤ ᱧᱩᱨ ᱫᱚ ᱯᱩᱭᱞᱩ ᱫᱷᱟᱣ ᱛᱮ ᱯᱟᱞᱮ ᱱᱚᱣᱟ ᱥᱟᱝᱠᱷᱟ ᱵᱚᱸᱜᱟ ᱯᱷᱤᱞᱰ ᱚᱜᱚᱥᱴ 15 ᱛᱟᱹᱨᱤᱠᱷ 2024 ᱨᱮᱜᱮ ᱦᱩᱭ ᱠᱟᱱᱟ᱾ ᱟᱨ ᱱᱚᱝᱠᱟ ᱫᱚ ᱯᱚᱨᱮ ᱚᱠᱟ ᱵᱚᱞ ᱮᱱᱮᱡ ᱡᱟᱭᱜᱟ ᱨᱮᱦᱚᱸ ᱵᱟᱝ ᱦᱩᱭ ᱠᱟᱱᱟ᱾ ᱟᱨ ᱵᱮᱥᱤᱠᱟᱞᱤ ᱱᱚᱰᱮ ᱵᱚᱱ ᱧᱮᱞᱟ ᱛᱤᱱᱟᱹᱜ ᱜᱟᱱ ᱦᱚᱲᱟᱜ ᱪᱚ ᱪᱟᱛᱚᱢ ᱟᱫ ᱟᱠᱟᱱᱟ, ᱛᱤᱱᱟᱹᱜ ᱜᱟᱱ ᱦᱚᱲ ᱛᱚ ᱢᱳᱵᱟᱭᱤᱞ ᱟᱫ ᱟᱠᱟᱱᱟ, ᱚᱠᱚᱭ ᱠᱚᱪᱚ ᱱᱚᱰᱮ ᱠᱚ ᱫᱚᱦᱚ ᱞᱮᱫᱼᱟ, ᱩᱨᱢᱟᱹᱞ ᱟᱫ ᱟᱠᱟᱱ ᱛᱟᱠᱚᱣᱟ, ᱜᱟᱢᱪᱷᱟ ᱟᱫ ᱟᱠᱟᱱ ᱛᱟᱠᱚᱣᱟ᱾ ᱢᱟᱱᱮ ᱛᱤᱱ ᱡᱚᱦᱚᱜ ᱠᱚ ᱧᱩᱨᱮᱱᱟ, ᱦᱟᱱᱛᱮ ᱱᱟᱛᱮ ᱦᱚᱲ ᱠᱚ ᱫᱟᱹᱲ ᱠᱮᱜᱼᱟ, ᱢᱳᱵᱟᱭᱤᱞ ᱛᱤ ᱠᱷᱚᱱ ᱧᱩᱨᱮᱱ ᱛᱟᱠᱚᱣᱟ, ᱪᱟᱛᱚᱢ ᱠᱚ ᱦᱟᱱᱛᱮ ᱱᱟᱛᱮᱭᱮᱱ ᱛᱟᱠᱚᱣᱟ᱾ ᱱᱤᱭᱟᱹ ᱛᱮᱠᱚ ᱤᱫᱤ ᱠᱮᱭᱟ᱾ ᱦᱚᱲ ᱪᱮᱫ ᱞᱮᱠᱟ ᱠᱚ ᱵᱷᱤᱲ ᱞᱮᱱᱟ, ᱡᱟᱦᱟᱸ ᱯᱚᱨᱮ ᱜᱮ ᱱᱚᱰᱮ ᱦᱮᱡ ᱠᱟᱛᱮ ᱱᱚᱣᱟ ᱢᱟᱲᱟᱝ ᱥᱮᱱ ᱠᱚ ᱫᱟᱹᱲ ᱮᱱᱟ, ᱵᱟᱝᱠᱷᱟᱱ ᱫᱚ ᱱᱚᱰᱮ ᱫᱚ ᱩᱱᱟᱹᱜ ᱯᱷᱟᱨᱟᱠ ᱛᱮ ᱦᱚᱲ ᱠᱚ ᱛᱟᱦᱮᱸ ᱠᱟᱱᱟ᱾ ᱪᱮᱫᱟᱜ ᱥᱮ ᱚᱱᱟ ᱜᱮᱞᱟᱨᱤ ᱨᱮᱱ ᱦᱚᱲ ᱪᱟᱞᱟᱣ ᱠᱟᱛᱮ ᱚᱸᱰᱮ ᱡᱚᱛᱚ ᱠᱚ ᱫᱩᱲᱩᱵ ᱮᱱᱟ ᱠᱚ, ᱪᱟᱨᱤᱯᱟᱠ ᱦᱚᱲ ᱛᱮᱠᱚ ᱯᱮᱨᱮᱡ ᱪᱟᱵᱟ ᱟᱠᱟᱱᱟ᱾ ᱠᱷᱮᱞ ᱫᱚ ᱱᱤᱛᱚᱜ ᱪᱟᱹᱞᱩ ᱟᱠᱟᱱᱟ, ᱱᱤᱜᱽᱨᱳ ᱠᱚᱣᱟᱜ ᱠᱷᱮᱞ᱾ ᱠᱷᱮᱞᱳᱰ ᱫᱚ ᱚᱵᱚᱥᱥᱳᱭ ᱟᱹᱰᱤ ᱵᱮᱥ ᱵᱮᱥ ᱴᱤᱢ ᱠᱚ ᱦᱮᱡ ᱟᱠᱟᱱ ᱛᱟᱦᱮᱸᱫ, ᱵᱷᱟᱹᱜᱤ ᱴᱤᱢ ᱠᱚ ᱦᱮᱡ ᱟᱠᱟᱱᱟ᱾ ᱟᱞᱮ ᱦᱚᱸ ᱛᱚ ᱵᱷᱤᱛᱨᱤ ᱵᱟᱠᱚ ᱵᱚᱞᱚ ᱦᱚᱪᱚ ᱟᱞᱮ ᱠᱟᱱᱟ᱾ ᱡᱷᱟᱲᱜᱨᱟᱢ ᱨᱮᱱ ᱜᱤᱫᱽᱨᱟᱹ ᱞᱮᱠᱟ ᱜᱮ ᱧᱮᱞᱮᱫ ᱠᱚᱣᱟ᱾ ᱦᱚᱲ ᱠᱚ ᱪᱷᱩᱴᱟᱹᱣ ᱟᱠᱟᱱᱟ᱾ ᱡᱷᱟᱲᱜᱨᱟᱢ᱾ 50 ᱴᱟᱠᱟ ᱮᱢ ᱠᱟᱛᱮᱢ ᱧᱮᱞᱟ, 150 ᱴᱟᱠᱟ ᱮᱢ ᱠᱟᱛᱮ ᱴᱤᱠᱤᱴ ᱠᱟᱛᱮᱢ ᱧᱮᱞᱟ, ᱥᱟᱱᱛᱤ ᱜᱮ ᱧᱮᱞ ᱨᱮᱱᱟᱜ ᱵᱟᱹᱱᱩᱜᱼᱟ, ᱪᱮᱫᱟᱜ ᱥᱮ ᱵᱷᱤᱰᱤᱭᱳ ᱜᱮ ᱚᱱᱠᱟ ᱵᱷᱤᱰᱤᱭᱳ ᱟᱠᱟᱱᱟ᱾ ᱤᱱᱟᱹ ᱯᱚᱨᱮ ᱪᱮᱫ ᱪᱤᱠᱟᱹ ᱠᱟᱱᱟ ᱡᱮ ᱠᱷᱮᱞ ᱯᱚᱨᱮ ᱠᱚᱢᱤᱴᱤ ᱠᱚᱲᱟ ᱠᱚ ᱱᱚᱝᱠᱟ ᱠᱮᱜᱼᱟ ᱡᱮ ᱚᱠᱟ ᱡᱟᱭᱜᱟ ᱨᱮ ᱨᱟᱹᱯᱩᱫ ᱞᱮᱱᱟ ᱚᱱᱟ ᱠᱚ ᱴᱷᱮᱥᱟ ᱠᱮᱜᱼᱟ᱾ ᱴᱷᱮᱥᱟ ᱠᱟᱛᱮ ᱨᱮᱦᱚᱸ ᱦᱚᱲ ᱧᱮᱞ ᱨᱮᱱᱟᱜ ᱠᱚ ᱥᱩᱵᱤᱫᱷᱟ ᱟᱠᱟᱫ ᱠᱚᱣᱟ᱾ ᱛᱚ ᱚᱱᱟ ᱴᱷᱮᱥᱟ ᱦᱚᱸᱧ ᱧᱮᱞ ᱦᱚᱪᱚ ᱯᱮᱭᱟ, ᱚᱱᱟ ᱢᱟᱲᱟᱝ ᱱᱚᱜᱼᱚᱭ ᱵᱚᱞ ᱠᱷᱮᱞ ᱧᱮᱞ ᱧᱚᱜ ᱯᱮ ᱪᱮᱫ ᱞᱮᱠᱟ ᱠᱷᱮᱞ ᱪᱟᱹᱞᱩ ᱟᱠᱟᱱᱟ ᱱᱚᱛᱮ ᱨᱮ᱾ ᱱᱩᱫᱩ ᱵᱷᱟᱭ ᱴᱤᱢ ᱥᱟᱞᱟᱜ ᱠᱷᱮᱞ ᱪᱟᱹᱞᱩ ᱟᱠᱟᱱᱟ᱾ ᱥᱮᱴᱮᱨ ᱠᱮᱜᱼᱟ, ᱥᱮᱴᱮᱨ ᱠᱮᱜᱼᱟ, ᱥᱮᱴᱮᱨ ᱠᱮᱜᱼᱟ᱾ ᱯᱩᱨᱟᱹ free kick, free kick, free kick. ᱯᱩᱨᱟᱹ ᱯᱷᱨᱤ ᱠᱤᱠ ᱠᱚ ᱧᱟᱢ ᱠᱮᱜᱼᱟ᱾ ᱯᱷᱨᱤ ᱠᱤᱠ ᱠᱟᱱᱟ, ᱯᱩᱨᱟᱹ ᱯᱷᱨᱤ ᱠᱤᱠ᱾ ᱟᱨ ᱱᱚᱣᱟ ᱠᱚ ᱴᱷᱮᱥᱟ ᱠᱮᱜᱼᱟ᱾ ᱴᱷᱮᱥᱟ ᱯᱚᱨᱮ ᱪᱮᱫ ᱞᱮᱠᱟ ᱠᱚ ᱫᱮᱡ ᱮᱱᱟ ᱦᱚᱲ᱾ ᱡᱟᱦᱟᱸ ᱫᱚ ᱠᱚᱢᱤᱴᱤ ᱠᱚᱲᱟ ᱤᱱᱟᱹᱜ ᱦᱚᱸᱠᱚ ᱥᱟᱦᱟᱡᱽᱡᱚ ᱠᱮᱜᱼᱟ, ᱪᱮᱫ ᱞᱮᱠᱟ ᱠᱚ ᱴᱷᱮᱥᱟ ᱠᱮᱜᱼᱟ, ᱴᱷᱮᱥᱟ ᱨᱟᱠᱟᱵ ᱠᱮᱜᱼᱟ ᱠᱚ, ᱮᱱᱛᱮ ᱨᱮᱦᱚᱸ ᱦᱚᱲ ᱠᱚ ᱫᱮᱡ ᱮᱱᱟ᱾ ᱚᱱᱟ ᱛᱮ ᱱᱚᱣᱟ, ᱢᱟᱱᱮ ᱱᱚᱣᱟ ᱫᱚ ᱨᱟᱹᱯᱩᱫ ᱯᱚᱨᱮ ᱨᱩᱣᱟᱹᱲ ᱠᱮᱜᱼᱟ᱾ ᱨᱩᱣᱟᱹᱲ ᱯᱚᱨᱮ ᱱᱟᱜ ᱱᱚᱣᱟ ᱪᱮᱛᱟᱱ ᱨᱮ ᱨᱚᱠ ᱨᱚᱠᱚ ᱠᱚᱨᱮ ᱦᱚᱲ ᱠᱚ ᱯᱮᱨᱮᱡ ᱪᱟᱵᱟ ᱠᱮᱜᱼᱟ᱾ ᱮᱱᱛᱮ ᱨᱮᱦᱚᱸ ᱵᱚᱛᱚᱨᱚᱜ ᱠᱟᱱ ᱨᱮᱦᱚᱸ ᱠᱚ ᱫᱮᱡᱚᱜ ᱠᱟᱱᱟ᱾ ᱦᱟᱱᱮ ᱫᱟᱨᱮ ᱪᱮᱛᱟᱱ ᱨᱮ ᱟᱨᱦᱚᱸ ᱦᱚᱲ᱾ ᱚᱱᱠᱟ ᱪᱟᱨᱤᱯᱟᱸᱪ ᱫᱷᱟᱨᱮ ᱚᱠᱟ ᱥᱮᱫ ᱨᱮ ᱢᱮᱱᱟᱜ ᱫᱟᱨᱮ, ᱚᱱᱟ ᱪᱮᱛᱟᱱ ᱠᱚᱨᱮ ᱦᱚᱲ ᱠᱚ ᱫᱮᱡ ᱟᱠᱟᱱᱟ᱾ ᱵᱷᱤᱲ ᱜᱮ ᱩᱱᱟᱹᱜ ᱛᱟᱦᱮᱸ ᱠᱟᱱᱟ᱾ ᱟᱨ ᱜᱟᱹᱰᱤ ᱯᱟᱨᱠᱤᱝ, ᱜᱟᱹᱰᱤ ᱯᱟᱨᱠᱤᱝ ᱱᱚᱝᱠᱟ ᱦᱚᱸᱠᱚ ᱯᱟᱨᱠᱤᱝ ᱠᱟᱜᱼᱟ, ᱵᱚᱦᱚᱜ ᱠᱷᱟᱨᱟᱯ᱾ ᱟᱣᱩᱴᱥᱴᱮᱱᱰᱤᱝ, ᱤᱢᱟᱡᱤᱱ ᱟᱣᱩᱴᱥᱴᱮᱱᱰᱤᱝ, ᱢᱟᱱᱮ ᱡᱟᱦᱟᱸ ᱠᱚ ᱢᱮᱱᱟ ᱩᱱᱟᱹᱜ ᱡᱟᱣᱨᱟ ᱨᱮᱱᱟᱜ ᱪᱮᱫ ᱞᱮᱠᱟᱨᱮ ᱜᱟᱹᱰᱤ ᱵᱚᱞᱚᱜᱼᱟ, ᱢᱟᱱᱮ ᱯᱩᱨᱟᱹ ᱯᱮᱨᱮᱡ ᱟᱠᱟᱫ ᱠᱚ, ᱢᱟᱱᱮ ᱯᱚᱲᱤᱭᱟ ᱨᱮᱱᱟᱜ ᱯᱚᱪᱷᱤᱢ ᱱᱟᱠᱷᱟ ᱥᱮᱱ ᱨᱮᱦᱚᱸ ᱜᱟᱹᱰᱤ ᱢᱮᱱᱟᱜᱼᱟ᱾ ᱫᱮᱱ ᱥᱟᱝᱠᱷᱟᱢᱜᱟ ᱨᱮᱱᱟᱜ ᱦᱟᱴ ᱯᱚᱲᱤᱭᱟ, ᱚᱠᱟ ᱠᱚ ᱢᱮᱱᱟ ᱦᱟᱴ ᱪᱟᱹᱲᱤ, ᱚᱱᱟ ᱦᱟᱴ ᱪᱟᱹᱲᱤ ᱨᱮᱦᱚᱸ ᱯᱩᱨᱟᱹ ᱵᱟᱭᱤᱠ ᱠᱚ ᱯᱮᱨᱮᱡ ᱪᱟᱵᱟ ᱟᱠᱟᱫᱼᱟ, ᱦᱚᱨ ᱛᱮᱦᱚᱸ ᱜᱟᱹᱰᱤ ᱢᱚᱴᱚᱨ ᱯᱮᱨᱮᱡ ᱪᱟᱵᱟ ᱟᱠᱟᱱᱟ᱾ ᱟᱨ ᱱᱚᱣᱟ ᱫᱷᱟᱨᱮ ᱵᱚᱱ ᱪᱟᱞᱟᱜᱼᱟ, ᱚᱱᱟ ᱦᱚᱸ ᱥᱟᱹᱜᱩᱱ ᱞᱟᱴᱟ ᱞᱟᱛᱟᱨ ᱨᱮ ᱪᱮᱫ ᱞᱮᱠᱟ ᱢᱮᱱᱟᱜ ᱟᱠᱟᱫᱼᱟ, ᱢᱟᱱᱮ ᱢᱚᱥᱛ ᱯᱩᱨᱟᱹ, ᱪᱮᱫ ᱤᱧ ᱢᱮᱱᱟ, ᱢᱮᱱ ᱞᱮᱠᱷᱟᱱ ᱵᱟᱝ ᱜᱟᱱᱚᱜᱼᱟ, ᱯᱟᱨᱠ ᱞᱮᱠᱟ ᱧᱮᱞᱚᱜ ᱠᱟᱱᱟ ᱱᱚᱰᱮ ᱜᱟᱹᱰᱤ᱾ ᱜᱟᱹᱰᱤ ᱦᱚᱸ ᱯᱩᱨᱟᱹ ᱵᱷᱤᱲᱚᱜ, ᱜᱟᱹᱰᱤ ᱢᱮᱱᱛᱮ ᱜᱟᱹᱰᱤ, ᱵᱟᱭᱤᱠ, ᱯᱩᱨᱟᱹ ᱵᱟᱭᱤᱠ ᱥᱴᱮᱱᱰ᱾ ᱵᱟᱭᱤᱠ ᱥᱴᱮᱱᱰ᱾ ᱠᱚ ᱥᱴᱮᱱᱰ ᱟᱠᱟᱫ ᱠᱚ, ᱠᱩᱯᱤ ᱞᱮᱠᱟ ᱧᱮᱞᱚᱜ ᱠᱟᱱᱟ ᱵᱟᱭᱤᱠ᱾ ᱵᱟᱢ ᱪᱤᱱᱦᱟᱹᱣ ᱡᱮ ᱡᱟᱦᱟᱸᱭ ᱵᱟᱪᱷᱟᱣ ᱧᱟᱢ ᱦᱚᱸ ᱢᱩᱥᱠᱤᱞ ᱜᱮᱭᱟ ᱱᱚᱰᱮ ᱫᱚ᱾ ᱩᱱᱟᱹᱜ ᱵᱷᱤᱰᱤᱭᱳ ᱟᱠᱟᱫ ᱠᱚ᱾ ᱢᱟᱱᱮ ᱦᱟᱡᱟᱨ ᱦᱟᱡᱟᱨ ᱦᱚᱲ, 50,000 ᱪᱮᱛᱟᱱ ᱨᱮ ᱦᱚᱲ, ᱢᱟᱱᱮ ᱫᱚ ᱪᱮᱫ ᱞᱮᱠᱟ, ᱛᱤᱱᱟᱹᱜ ᱵᱷᱤᱰᱤᱭᱳ ᱦᱩᱭ ᱠᱚᱜᱼᱟ, ᱱᱤᱡᱮ ᱛᱮᱦᱚᱸ ᱵᱟᱲᱟᱭ ᱫᱟᱲᱮᱭᱟᱜ ᱠᱟᱱᱟ᱾ ᱫᱟᱨᱮ ᱪᱮᱛᱟᱱ ᱨᱮ ᱦᱚᱲ, ᱡᱟᱭᱜᱟ ᱵᱟᱹᱱᱩᱜ ᱧᱮᱞ ᱞᱟᱹᱜᱤᱫ, ᱵᱟᱫᱽᱫᱷᱚ ᱛᱮ ᱡᱩᱫᱤ ᱚᱱᱟ ᱫᱟᱨᱮ ᱠᱚ ᱧᱩᱨ ᱮᱢᱟᱱᱚᱜᱼᱟ, ᱨᱟᱹᱯᱩᱫᱚᱜᱼᱟ, ᱵᱚᱛᱚᱨ ᱵᱟᱝ ᱵᱩᱡᱷᱟᱹᱣ ᱠᱟᱛᱮ ᱦᱚᱲ ᱠᱚ ᱫᱮᱡ ᱟᱠᱟᱱᱟ ᱟᱨ ᱧᱮᱞ ᱦᱚᱸᱠᱚ ᱪᱷᱩᱴᱟᱹᱣ ᱟᱠᱟᱱ ᱜᱮᱭᱟ᱾ ᱯᱨᱚᱛᱮᱠ ᱵᱚᱨᱥᱚ ᱱᱚᱝᱠᱟ ᱦᱩᱭᱩᱜ ᱠᱟᱱᱟ ᱟᱨ ᱯᱨᱚᱛᱮᱠ ᱵᱚᱨᱥᱚ ᱱᱚᱝᱠᱟ ᱜᱮ ᱦᱚᱲ ᱦᱚᱸᱠᱚ ᱧᱩᱨᱩᱜᱼᱟ ᱫᱟᱨᱮ ᱪᱮᱛᱟᱱ ᱠᱷᱚᱱ᱾ ᱮᱱᱛᱮ ᱨᱮᱦᱚᱸ ᱫᱟᱨᱮ ᱪᱮᱛᱟᱱ ᱨᱮ ᱫᱮᱡ ᱠᱟᱛᱮ ᱧᱮᱞ ᱫᱚ ᱵᱟᱠᱚ ᱵᱟᱹᱜᱤᱭᱟᱜ ᱜᱮᱭᱟ᱾ ᱪᱮᱫᱟᱜ ᱥᱮ ᱨᱟᱹᱥᱠᱟᱹ ᱩᱱᱟᱹᱜ ᱜᱮ᱾ ᱛᱮᱦᱮᱧ ᱞᱮᱠᱟ ᱚᱜᱚᱥᱴ 15, 2024 ᱨᱮᱱᱟᱜ ᱠᱟᱛᱷᱟ᱾ DJ, DJ. ᱪᱮᱫ ᱞᱮᱠᱟ? ᱰᱩᱡ ᱯᱟ, ᱰᱩᱡ ᱯᱟ᱾ ᱚᱱᱟᱛᱮ ᱱᱚᱛᱮᱧ ᱟᱹᱪᱩᱨ ᱮᱱᱟ᱾ ᱮ ᱵᱟᱵᱟ ᱨᱮ, ᱪᱮᱫ ᱫᱟᱜ? ᱯᱩᱨᱟᱹ ᱞᱮᱸᱡᱮᱫ᱾ ᱪᱚᱞᱚ ᱵᱷᱟᱭ, ᱪᱮᱫ ᱞᱮᱠᱟ ᱵᱟᱝ ᱜᱟᱱᱚᱜ ᱠᱟᱱᱟ ᱥᱮ? ᱵᱮᱥ ᱜᱮᱭᱟ᱾ ᱦᱚᱲᱡᱟ, ᱦᱚᱲᱡᱟ᱾ ᱮ ᱵᱟᱵᱟ ᱨᱮ᱾ ᱵᱷᱟᱜᱟᱭ ᱨᱮ᱾ ᱫᱟᱬᱟ ᱵᱷᱟᱜᱟ᱾ ᱡᱚᱢ ᱦᱚᱪᱚ ᱠᱚᱢ ᱢᱟ᱾ ᱱᱚᱝᱠᱟ ᱛᱮ, ᱱᱚᱝᱠᱟ ᱛᱮ, ᱱᱚᱝᱠᱟ ᱛᱮ᱾